ᱡᱚᱦᱟᱨ ᱜᱮ ᱜᱟᱛᱮ ᱠᱚ, ᱢᱤᱫ ᱜᱚᱞᱯᱚᱧ ᱞᱟᱹᱭ ᱟᱸᱡᱚᱢ ᱟᱵᱚᱱ ᱠᱟᱱᱟ᱾ ᱢᱤᱫ ᱥᱠᱩᱞ ᱨᱮ ᱢᱤᱫ ᱢᱟᱪᱮᱫ ᱟᱡ ᱨᱮᱱ ᱠᱞᱟᱥ ᱨᱮᱱ ᱠᱤᱪᱷᱩ ᱜᱤᱫᱽᱨᱟᱹ ᱦᱚᱦᱚ ᱡᱟᱣᱨᱟ ᱠᱟᱛᱮ ᱢᱤᱫᱴᱮᱡ ᱠᱟᱹᱦᱱᱤ ᱞᱟᱹᱭ ᱟᱠᱚ ᱠᱟᱱᱟ᱾ ᱠᱟᱹᱦᱱᱤ ᱫᱚ ᱵᱟᱝᱟ, ᱚᱸᱰᱮ ᱢᱮᱡᱤᱠ ᱮ ᱩᱫᱩᱜ ᱟᱫ ᱠᱚᱣᱟ᱾ ᱢᱮᱡᱤᱠ ᱞᱮᱠᱟ ᱟᱨᱠᱤ, ᱠᱤᱪᱷᱩ ᱜᱟᱱ ᱵᱮᱞᱩᱱ ᱮ ᱟᱹᱜᱩ ᱟᱠᱟᱫᱼᱟ᱾ ᱵᱮᱞᱩᱱ ᱨᱮ ᱯᱨᱚᱛᱛᱮᱠᱴᱤ ᱜᱤᱫᱽᱨᱟᱹᱣᱟᱜ ᱢᱤᱫᱴᱮᱡ ᱠᱟᱛᱮ ᱧᱩᱛᱩᱢ ᱚᱞ ᱠᱟᱜᱼᱟ᱾ ᱛᱤᱱᱟᱹᱜ ᱜᱟᱱ ᱜᱤᱫᱽᱨᱟᱹ ᱦᱮᱱᱟᱜ ᱠᱚᱣᱟ, ᱡᱷᱚᱛᱚ ᱦᱚᱲᱟᱜ ᱢᱤᱫᱴᱮᱡ ᱠᱟᱛᱮ, ᱢᱤᱫᱴᱮᱡ ᱢᱤᱫᱴᱮᱡ ᱵᱮᱞᱩᱱ ᱨᱮ ᱢᱤᱫᱴᱮᱡ ᱢᱤᱫᱴᱮᱡ ᱜᱤᱫᱽᱨᱟᱹᱣᱟᱜ ᱧᱩᱛᱩᱢ ᱮ ᱚᱞ ᱠᱟᱜᱼᱟ᱾ ᱚᱞ ᱠᱟᱛᱮ ᱟᱫᱚ ᱞᱟᱹᱭ ᱟᱠᱚ ᱠᱟᱱᱟᱭ ᱡᱮ 5 ᱢᱤᱱᱤᱴ ᱴᱟᱭᱤᱢ ᱤᱧ ᱮᱢᱟ ᱯᱮ ᱠᱟᱱᱟ᱾ ᱚᱱᱟ 5 ᱢᱤᱱᱤᱴ ᱚᱠᱛᱚ ᱢᱚᱫᱽᱫᱷᱮ ᱨᱮᱜᱮ ᱡᱮ ᱡᱟᱨ ᱟᱯᱟᱱ ᱟᱹᱯᱤᱱ ᱚᱱᱟ ᱵᱮᱞᱩᱱ ᱴᱟᱜ ᱯᱟᱸᱡᱟ ᱚᱰᱚᱠ ᱛᱟᱯᱮ᱾ ᱤᱧ ᱧᱮᱞᱟᱹᱧ ᱡᱮ ᱯᱨᱚᱛᱛᱮᱠᱴᱤ ᱜᱤᱫᱽᱨᱟᱹᱣᱟᱜ ᱵᱮᱞᱩᱱ ᱟᱠᱚ ᱱᱤᱡᱮᱨᱟᱜ ᱛᱤ ᱨᱮ ᱢᱮᱱᱟᱜ ᱛᱟᱠᱚᱣᱟ, ᱚᱱᱮ ᱚᱱᱠᱟᱱ ᱵᱮᱯᱟᱨ᱾ ᱴᱷᱤᱠ ᱜᱮᱭᱟ, ᱛᱚ ᱵᱮᱞᱩᱱ ᱡᱮ ᱡᱟᱨ ᱢᱤᱫᱴᱮᱡ ᱚᱲᱟᱜ ᱨᱮ ᱯᱨᱚᱛᱛᱮᱠᱴᱤ ᱧᱩᱛᱩᱢ ᱚᱞ ᱵᱮᱞᱩᱱ ᱢᱤᱫᱴᱮᱡ ᱚᱲᱟᱜ ᱨᱮ ᱟᱲᱟᱜ ᱜᱤᱰᱤᱭᱟᱜ᱾ ᱡᱮ ᱡᱟᱨ ᱜᱤᱫᱽᱨᱟᱹ ᱟᱹᱴᱩ ᱯᱟᱹᱴᱩ ᱠᱟᱛᱮ ᱡᱚᱛᱚ ᱠᱚ ᱯᱟᱸᱡᱟ ᱠᱚ ᱪᱷᱩᱴᱟᱹᱣ᱾ 5 ᱢᱤᱱᱤᱴ ᱚᱠᱛᱚ ᱦᱚᱸ ᱯᱚᱞᱚᱢ ᱮᱱᱟ, ᱛᱚᱵᱩ ᱨᱮᱦᱚᱸ ᱚᱱᱟ ᱢᱤᱫ ᱦᱚᱲ ᱦᱚᱸ ᱟᱯᱟᱱ ᱟᱹᱯᱤᱱ ᱵᱮᱞᱩᱱ ᱠᱤᱱᱛᱩ ᱵᱟᱠᱚ ᱯᱟᱸᱡᱟ ᱧᱟᱢ᱾ ᱛᱚ ᱵᱚᱱᱫᱚᱭᱮᱱᱟ᱾ ᱜᱚᱝᱠᱮ ᱧᱮᱞ ᱠᱮᱫ ᱠᱚᱣᱟᱭ, ᱢᱟᱪᱮᱫ ᱜᱚᱝᱠᱮ ᱡᱚᱠᱷᱚᱱ ᱧᱮᱞ ᱠᱟᱛᱮ ᱞᱟᱹᱭᱮᱫᱼᱟᱭ, "ᱴᱷᱤᱠ ᱜᱮᱭᱟ, ᱤᱧ ᱢᱤᱫᱴᱤᱡ ᱵᱩᱫᱽᱫᱷᱤᱧ ᱮᱢᱟ ᱯᱮ ᱠᱟᱱᱟ, ᱧᱮᱞᱟᱯᱮ ᱢᱤᱫ ᱜᱷᱟᱹᱲᱤ ᱨᱮᱜᱮ ᱡᱷᱚᱛᱚ ᱦᱚᱲᱟᱜ ᱵᱮᱞᱩᱱ ᱯᱮ ᱯᱟᱸᱡᱟ ᱧᱟᱢᱟ᱾" ᱪᱮᱫ ᱞᱮᱠᱟᱛᱮ? ᱵᱟᱝᱟ, ᱚᱠᱚᱭ ᱜᱮ ᱚᱠᱟ ᱵᱮᱞᱩᱱ ᱯᱮ ᱯᱟᱸᱡᱟ ᱧᱟᱢᱟ, ᱚᱠᱚᱭᱟᱜ ᱯᱟᱸᱡᱟ ᱧᱟᱢᱟ, ᱚᱱᱟ ᱧᱩᱛᱩᱢ ᱚᱞᱴᱟᱜ ᱯᱮ ᱯᱟᱸᱡᱟ ᱧᱟᱢᱟ, ᱩᱱᱤᱭᱟᱜ ᱛᱤᱨᱮ ᱚᱱᱟ ᱵᱮᱞᱩᱱ ᱴᱟᱜ ᱥᱟᱵᱟᱭ᱾ ᱧᱮᱞᱟᱯᱮ, 5 ᱢᱤᱱᱤᱴ ᱪᱮᱫᱟᱜ, 2 ᱢᱤᱱᱤᱴ ᱢᱩᱫᱽ ᱨᱮᱜᱮ ᱚᱱᱟ ᱡᱷᱚᱛᱚ ᱵᱮᱞᱩᱱ ᱡᱮ ᱡᱟᱨ ᱯᱮ ᱯᱟᱸᱡᱟ ᱧᱟᱢᱟ᱾ ᱴᱷᱤᱠ ᱜᱮᱭᱟ? ᱛᱚ ᱚᱱᱠᱟ ᱜᱮ ᱟᱨᱚ ᱜᱷᱩᱨᱤᱭᱟᱹ ᱠᱚ ᱯᱟᱸᱡᱟ ᱠᱚ ᱮᱛᱚᱦᱚᱵ ᱠᱮᱜᱼᱟ᱾ 2 ᱢᱤᱱᱤᱴ ᱢᱩᱫᱽ ᱨᱮᱜᱮ ᱩᱱᱠᱩ ᱡᱮ ᱡᱟᱨ ᱵᱮᱞᱩᱱ ᱠᱚ ᱯᱟᱸᱡᱟ ᱧᱟᱢ ᱠᱮᱫ ᱠᱚᱣᱟ᱾ ᱱᱩᱭ ᱡᱚᱠᱷᱚᱱᱮ ᱧᱟᱢ ᱠᱮᱜᱼᱟ, ᱩᱱᱤ ᱮᱢᱟ ᱫᱮᱭᱟ᱾ ᱩᱱᱤ ᱡᱚᱠᱷᱚᱱᱮ ᱧᱟᱢ ᱠᱮᱫ ᱛᱟᱭᱟ, ᱚᱠᱚᱭ ᱚᱠᱟᱴᱟᱜ ᱮ ᱧᱟᱢᱮᱫ ᱛᱟᱭᱟ, ᱚᱠᱚᱭᱟᱜ ᱧᱩᱛᱩᱢᱮ ᱧᱮᱞ ᱮᱫᱟ, ᱩᱱᱤ ᱴᱷᱮᱱ ᱜᱮ ᱤᱫᱤ ᱦᱚᱴᱚ ᱠᱟᱜ ᱠᱟᱱᱟ᱾ ᱟᱫᱚ ᱚᱱᱠᱟᱛᱮ ᱡᱚᱛᱚ ᱦᱚᱲ ᱠᱚ ᱧᱟᱢ ᱯᱩᱨᱟᱹᱣ ᱠᱮᱜᱼᱟ᱾ ᱧᱟᱢ ᱯᱩᱨᱟᱹᱣ ᱛᱟᱭᱱᱚᱢ ᱢᱟᱪᱮᱫ ᱜᱚᱢᱠᱮ ᱡᱷᱚᱛᱚ ᱜᱤᱫᱽᱨᱟᱹ ᱦᱚᱦᱚ ᱫᱩᱲᱩᱵ ᱠᱟᱛᱮ ᱱᱚᱝᱠᱟᱭ ᱞᱟᱹᱭᱟᱫ ᱠᱚᱣᱟᱭ, ᱧᱮᱞ ᱯᱮ, ᱥᱩᱠ ᱟᱯᱟᱱ ᱟᱹᱯᱤᱱ ᱞᱟᱹᱜᱤᱫ ᱯᱟᱸᱡᱟ ᱞᱮᱠᱷᱟᱱ ᱫᱚ ᱠᱤᱱᱛᱩ ᱥᱩᱠ ᱫᱚ ᱵᱟᱝ ᱧᱟᱢᱚᱜᱼᱟ᱾ ᱥᱩᱠ ᱯᱟᱸᱡᱟ ᱠᱟᱛᱮ ᱥᱩᱠ ᱫᱚ ᱦᱚᱲ ᱮᱢ ᱞᱟᱹᱜᱤᱫ ᱛᱮ ᱵᱮᱵᱚᱥᱛᱷᱟ ᱞᱮᱠᱷᱟᱱ ᱧᱮᱞᱟᱢ, ᱚᱠᱚᱭ ᱥᱩᱠᱮ ᱮᱢᱟᱭ ᱠᱟᱱᱟ ᱩᱱᱤ ᱡᱮᱢᱚᱱ ᱥᱩᱠᱮ ᱧᱟᱢᱟ, ᱟᱢ ᱦᱚᱸ ᱧᱮᱞᱟᱢ